ᱠᱚᱣᱟᱭ ᱠᱷᱟᱛᱟ᱾ अच्छा, ये कहाँ गया? ये कोवाई और ये क्या था? ᱛᱟᱢᱯᱟᱣ᱾ ᱛᱟᱢᱯᱟᱣ᱾ ᱱᱚᱣᱟ ᱫᱚ ᱱᱩᱠᱩᱣᱟᱜ ᱯᱷᱮᱵᱟᱨᱮᱴ ᱠᱟᱱᱟ ᱟᱨ ᱪᱮᱫ᱾ ᱱᱚᱸᱰᱮ ᱱᱚᱣᱟ ᱜᱩᱣᱟᱹ ᱟᱨ ᱯᱟᱱ ᱫᱚ ᱱᱩᱠᱩᱣᱟᱜ ᱯᱷᱮᱵᱟᱨᱮᱴ ᱠᱟᱱᱟ ᱟᱨ ᱪᱮᱫ᱾ ᱟᱵᱚᱣᱟᱜ ᱦᱚᱸ ᱢᱟ ᱯᱷᱮᱵᱟᱨᱮᱴ ᱠᱟᱱ ᱜᱮ ᱱᱮᱛᱟᱨ ᱢᱟ᱾ ᱦᱮᱸ, ᱛᱚᱵᱮ ᱱᱤᱛᱚᱜ ᱫᱚ ᱱᱚᱣᱟ ᱮᱴᱟᱜᱟᱜ ᱞᱳᱠᱮᱥᱚᱱ ᱨᱮᱞᱮ ᱥᱮᱴᱮᱨ ᱮᱱᱟ᱾ ᱱᱚᱣᱟ ᱫᱚ ᱤᱠᱳ ᱯᱟᱨᱠ, ᱤᱠᱳ ᱯᱟᱨᱠ ᱨᱮᱞᱮ ᱥᱮᱴᱮᱨ ᱮᱱᱟ᱾ ᱟᱫᱚᱞᱮ ᱧᱮᱞᱟ ᱪᱮᱫ ᱠᱚ ᱢᱮᱱᱟᱜᱼᱟ, ᱪᱮᱫ ᱠᱚ ᱵᱟᱝ᱾ ᱤᱠᱳ ᱯᱟᱨᱠ, ᱪᱚᱞᱚ ᱤᱠᱳᱞᱚᱡᱤ, ᱤᱠᱳ ᱧᱩᱛᱩᱢ ᱛᱮᱢᱟ ᱵᱩᱡᱷᱟᱹᱜ ᱠᱟᱱᱟ ᱡᱮ ᱟᱹᱰᱤ ᱠᱟᱡᱟᱠ ᱯᱨᱚᱠᱨᱤᱛᱤ ᱨᱮᱭᱟᱜ ᱡᱟᱦᱟᱱᱟᱜ ᱡᱤᱱᱤᱥ ᱤᱭᱟᱹ ᱠᱚ ᱢᱮᱱᱟᱜᱼᱟ ᱥᱮ ᱪᱮᱫ ᱦᱟᱸᱜ᱾ ᱟᱫᱚ ᱪᱚᱞᱚ ᱛᱚᱵᱮ ᱵᱚᱱ ᱧᱮᱞ ᱠᱟᱜ ᱞᱮᱜᱮ᱾ ᱳ ᱵᱟᱯ ᱨᱮ, ᱧᱮᱞ ᱯᱮ ᱥᱮ ᱛᱤᱱᱟᱹᱜ ᱛᱟᱹᱯᱤᱥ ᱧᱮᱞᱚᱜ ᱠᱟᱱᱟ ᱱᱚᱰᱮ ᱠᱷᱚᱱ᱾ ᱫᱮᱞᱟ ᱦᱟᱱᱛᱮ ᱟᱨᱦᱚᱸ ᱥᱩᱨ ᱧᱚᱜ ᱤᱧ ᱤᱫᱤ ᱵᱚᱱᱟ᱾ ᱫᱮᱞᱟ, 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 ᱩᱥᱟᱹᱨᱟ ᱪᱟᱞᱟᱣ ᱦᱩᱭᱩᱜᱼᱟ᱾ ᱛᱚᱵᱮ ᱦᱚᱸᱜᱼᱚᱭ ᱦᱟᱹᱨᱭᱟᱹᱲ ᱜᱮ ᱚᱲᱟᱜ ᱧᱮᱞᱚᱜ ᱠᱟᱱ, ᱱᱚᱣᱟ ᱫᱚ ᱜᱨᱤᱱ ᱦᱟᱣᱩᱥ ᱠᱚ ᱢᱮᱛᱟᱜᱼᱟ᱾ ᱟᱫᱚ ᱱᱚᱰᱮ ᱫᱚ ᱚᱨᱠᱤᱰ ᱵᱟᱦᱟ ᱠᱚ ᱢᱮᱱᱟᱜᱼᱟ᱾ ᱣᱟᱣ! ᱟᱨ ᱦᱟᱱᱮ ᱧᱮᱞ ᱯᱮ ᱛᱟᱭᱱᱚᱢ ᱥᱮ, ᱟᱨᱮ ᱵᱟᱯ ᱨᱮ, ᱠᱭᱟ ᱵᱟᱛ ᱦᱮ! ᱳ! ᱱᱚᱰᱮ ᱠᱷᱚᱱᱤᱧ ᱧᱩᱨᱦᱟᱹ ᱞᱮᱱᱠᱷᱟᱡ ᱫᱚ ᱤᱧᱟᱹᱜ ᱡᱤᱞ ᱟᱨ ᱡᱟᱝ ᱵᱷᱮᱜᱟᱨ ᱩᱛᱟᱹᱨᱚᱜᱼᱟ᱾ ᱟᱨᱮ ᱵᱟᱯ ᱨᱮ, ᱵᱟᱯ ᱨᱮ, ᱵᱟᱯ ᱨᱮ, ᱵᱷᱤᱭᱩᱥ ᱧᱮᱞ ᱯᱮ ᱥᱮ, ᱵᱷᱤᱭᱩᱥ, ᱟᱨᱮ ᱛᱤᱱᱟᱹᱜ ᱛᱟᱹᱯᱤᱥ! ᱟᱨ ᱚᱠᱚᱨ? ᱦᱟᱱᱟ ᱦᱟᱯᱮ᱾ ᱦᱟᱱᱮ ᱵᱩᱨᱩ ᱠᱚ ᱧᱮᱞᱚᱜ ᱠᱟᱱ, ᱦᱟᱯᱮ, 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 ᱩᱫᱩᱜ ᱟᱯᱮ ᱦᱟᱸᱜ, ᱪᱚᱞᱚ᱾ ᱦᱟᱱᱮ ᱦᱟᱱᱛᱮ ᱧᱮᱞᱚᱜ ᱠᱟᱱ, ᱦᱟᱱᱟ ᱫᱚ ᱦᱩᱭᱱᱟ ᱵᱟᱝᱞᱟᱫᱮᱥ᱾ ᱮᱭ, ᱦᱟᱱᱟ, ᱦᱟᱱᱮ, ᱦᱟᱱᱟ᱾ ᱚᱠᱟᱴᱟᱜ ᱫᱚ ᱦᱟᱱᱟ ᱵᱟᱹᱭᱦᱟᱹᱲ ᱞᱮᱠᱟ ᱧᱮᱞᱚᱜ ᱠᱟᱱ, ᱦᱟᱱᱟ ᱫᱚ ᱦᱩᱭᱱᱟ ᱵᱟᱝᱞᱟᱫᱮᱥ᱾ ᱟᱨ ᱱᱚᱰᱮᱧ ᱩᱫᱩᱜ ᱟᱯᱮᱭᱟ, ᱱᱚᱜᱼᱚᱭ ᱫᱟᱜ ᱧᱩᱨᱩᱜ ᱠᱟᱱᱟ ᱱᱚᱰᱮ ᱫᱚ᱾ ᱟᱪᱪᱷᱟ᱾ ᱫᱟᱜ ᱫᱟᱭ, ᱛᱷᱚᱲᱟ ᱛᱷᱚᱲᱟ ᱫᱟᱜ ᱧᱩᱨᱩᱜ ᱠᱟᱱᱟ ᱱᱚᱰᱮ, ᱡᱷᱤᱯᱤᱨ ᱡᱷᱤᱯᱤᱨ ᱫᱟᱜ, ᱛᱷᱚᱲᱟ ᱛᱷᱚᱲᱟ ᱜᱮ ᱧᱩᱨᱩᱜ ᱠᱟᱱᱟ᱾ ᱟᱨ ᱦᱟᱱᱮ ᱦᱟᱱᱛᱮ ᱨᱮ ᱚᱠᱚᱨ, ᱚᱠᱚᱨ, ᱚᱠᱚᱨ᱾ ᱦᱟᱱᱮ ᱦᱟᱱᱛᱮ ᱨᱮ ᱢᱟ ᱦᱟᱱᱮ ᱫᱟᱜ ᱧᱚᱜ ᱤᱭᱟᱹᱜ ᱠᱟᱱ, ᱫᱟᱜ ᱪᱮᱫ ᱠᱟᱱᱟ, ᱟᱹᱛᱩᱜ ᱠᱟᱱᱟ ᱟᱨ ᱪᱮᱫ ᱧᱩᱨᱦᱟᱹᱜ ᱠᱟᱱᱟ᱾ ᱟᱨ ᱫᱩᱨᱵᱤᱱ ᱛᱮ ᱠᱚᱭᱚᱜ ᱞᱮᱠᱷᱟᱡ ᱢᱟ ᱚᱠᱟ ᱞᱮᱠᱟ ᱧᱮᱞ ᱠᱚᱜᱼᱟ ᱱᱚᱸᱰᱮ ᱠᱷᱚᱱ᱾ ᱫᱩᱨᱵᱤᱱ ᱛᱮ ᱦᱚᱸᱧ ᱧᱮᱞ ᱠᱮᱫᱟ ᱟᱨ ᱟᱹᱰᱤ ᱵᱮᱥ ᱧᱮᱞᱚᱜ ᱠᱟᱱᱟ, ᱢᱟᱛᱨᱚ 10 ᱴᱟᱠᱟ ᱜᱮᱠᱚ ᱦᱟᱛᱟᱣᱟ᱾ दे। गोजौथिं, गोजौथिं, गोजौथिं। दे। ᱵᱟᱭ ᱵᱟᱭ ᱤᱠᱳ ᱯᱟᱨᱠ ᱱᱤᱛᱚᱜ ᱫᱚ᱾ ᱟᱝᱠᱮᱞ, ᱵᱟᱭ ᱵᱟᱭ᱾ ᱦᱮᱸ, ᱦᱮᱸ, ᱦᱮᱸ᱾ ᱟᱥᱟᱢ ᱥᱮ᱾ ᱦᱮᱸ, ᱟᱯᱮ ᱚᱠᱚᱭ ᱠᱚ ᱱᱚᱰᱮ ᱯᱮ ᱦᱮᱡ ᱵᱟᱲᱟᱣ ᱠᱟᱱᱟ, ᱞᱟᱹᱭ ᱛᱟᱵᱚᱱ ᱯᱮ ᱦᱟᱸᱜ ᱥᱮ᱾ ᱱᱚᱣᱟ ᱤᱠᱳ ᱯᱟᱨᱠ ᱥᱮ ᱥᱤᱞᱚᱝ ᱚᱠᱚᱭ ᱠᱚᱯᱮ ᱦᱮᱡ ᱵᱟᱲᱟᱣ ᱠᱟᱱᱟ, ᱠᱚᱢᱮᱱᱴᱥ ᱠᱟᱛᱮ ᱞᱟᱹᱭ ᱛᱟᱵᱚᱱ ᱯᱮ ᱦᱟᱸᱜ ᱥᱮ᱾ ᱦᱮᱸ᱾ ᱟᱹᱰᱤ ᱢᱚᱡᱽ ᱟᱹᱭᱠᱟᱹᱣ ᱮᱱᱟ, ᱛᱷᱚᱲᱟ ᱜᱟᱱᱤᱧ ᱟᱹᱪᱩᱨ ᱧᱚᱜ ᱮᱱᱟ, ᱮᱠᱮᱵᱟᱨᱮ ᱵᱚᱦᱚᱜ ᱠᱚ ᱛᱷᱚᱲᱟ ᱜᱟᱱ ᱤᱧᱟᱹᱜ ᱦᱚᱸ ᱟᱹᱪᱩᱨ ᱧᱚᱜ ᱞᱮᱠᱟᱧ ᱟᱹᱭᱠᱟᱹᱣ ᱞᱮᱫᱟ᱾ Thank you बोला है तो welcome. ᱟᱫᱚ ᱦᱚᱸᱜᱼᱚᱭ ᱤᱧ ᱩᱫᱩᱜ ᱟᱵᱚᱱᱟ, ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱟᱹᱰᱤ ᱟᱭᱢᱟ ᱡᱚᱦᱟᱨ᱾